ᱥᱟᱱᱟᱢ ᱠᱚᱜᱮ ᱡᱚᱦᱟᱨ᱾ ᱛᱮᱦᱮᱧ ᱫᱚ ᱡᱟᱦᱟᱸ ᱠᱟᱞᱤᱢᱯᱚᱝ ᱨᱮᱱᱟᱜ ᱵᱷᱤᱰᱤᱭᱳ ᱢᱟᱯᱮ ᱧᱮᱞ ᱠᱮᱫᱟ, ᱟᱨ ᱥᱤᱴᱚᱝ ᱨᱮᱱᱟᱜ ᱵᱷᱤᱰᱤᱭᱳ ᱦᱚᱸᱯᱮ ᱧᱮᱞ ᱟᱠᱟᱫ ᱜᱮᱭᱟ᱾ ᱟᱫᱚ ᱥᱤᱴᱚᱝ ᱨᱮ ᱢᱤᱫ ᱫᱤᱱ ᱛᱟᱦᱮᱸ ᱠᱟᱛᱮ ᱜᱮ, ᱟᱫᱚ ᱫᱚᱥᱟᱨ ᱦᱤᱞᱳᱜ ᱦᱚᱸᱭ ᱥᱮᱛᱟᱜ ᱵᱨᱮᱠᱯᱷᱟᱥᱴ ᱠᱟᱛᱮ ᱟᱫᱚᱞᱮ ᱩᱰᱩᱠ ᱮᱱᱟ ᱞᱟᱢᱟᱦᱟᱴᱟ᱾ ᱞᱟᱢᱟᱦᱟᱴᱟ ᱪᱟᱞᱟᱣ ᱪᱟᱞᱟᱣ ᱛᱮ ᱦᱚᱸᱜᱼᱚᱭ ᱡᱟᱦᱟᱸ ᱵᱩᱨᱩ ᱪᱮᱛᱟᱱ ᱨᱮ ᱨᱟᱠᱟᱵ ᱠᱟᱱᱟ ᱜᱟᱹᱰᱤ, ᱧᱮᱞᱮᱫ ᱜᱮᱭᱟ ᱯᱮ, ᱚᱲᱟᱜ ᱠᱚ ᱯᱟᱨᱚᱢᱚᱜ ᱠᱟᱱᱟ, ᱟᱨ ᱥᱟᱭᱤᱰ ᱛᱮᱫᱚ ᱠᱷᱟᱫᱽ ᱢᱮᱱᱟᱜᱼᱟ᱾ ᱱᱚᱣᱟ ᱫᱚ ᱫᱷᱟᱨᱮ ᱫᱷᱟᱨᱮ ᱛᱮᱜᱮ ᱱᱚᱝᱠᱟ ᱜᱮ ᱨᱟᱥᱛᱟ ᱠᱚ ᱵᱮᱱᱟᱣ ᱠᱟᱜᱼᱟ, ᱦᱚᱨ ᱟᱨᱠᱤ᱾ ᱟᱹᱰᱤ ᱞᱮᱧᱡᱮᱨ ᱜᱮ ᱟᱨ ᱟᱸᱠ ᱯᱟᱸᱠ ᱦᱚᱨ ᱠᱟᱱᱟ, ᱦᱟᱱᱛᱮ ᱱᱟᱛᱮ ᱜᱟᱹᱰᱤ ᱟᱹᱪᱩᱨᱚᱜ ᱠᱟᱱᱟ᱾ ᱞᱟᱦᱟ ᱛᱮᱦᱚᱸᱧ ᱩᱫᱩᱜ ᱠᱟᱜ ᱯᱮᱭᱟ ᱱᱚᱝᱠᱟᱱ ᱵᱷᱤᱰᱤᱭᱳ᱾ ᱛᱚ ᱪᱚᱞᱚ ᱵᱚᱱ ᱧᱮᱞᱟ ᱦᱚᱸᱜᱼᱚ ᱱᱚᱝᱠᱟᱱ ᱞᱟᱢᱟᱦᱟᱴᱟ ᱨᱮᱱᱟᱜ ᱪᱮᱫ ᱞᱮᱠᱟᱱ ᱦᱚᱨ ᱵᱤᱨ ᱟᱨ ᱦᱟᱱᱛᱮ ᱱᱟᱛᱮ ᱡᱟᱦᱟᱸ ᱵᱩᱨᱩ ᱢᱮᱱᱟᱜᱼᱟ, ᱚᱲᱟᱜ ᱢᱮᱱᱟᱜᱼᱟ, ᱚᱱᱟ ᱵᱩᱨᱩ ᱪᱚᱴ ᱨᱮᱜᱮ ᱚᱲᱟᱜ ᱢᱮᱱᱟᱜᱼᱟ᱾ ᱟᱹᱰᱤ ᱱᱟᱯᱟᱭ ᱧᱮᱞᱚᱜ ᱠᱟᱱᱟ, ᱫᱟᱨᱮ ᱯᱟᱞᱟ ᱱᱟᱹᱲᱤ ᱛᱮ ᱮᱥᱮᱫ ᱟᱠᱟᱱᱟ ᱟᱨ ᱚᱱᱟ ᱛᱟᱞᱟ ᱠᱚᱨᱮ ᱜᱮ ᱚᱲᱟᱜ ᱢᱮᱱᱟᱜᱼᱟ᱾ ᱦᱚᱸᱜᱼᱚᱭ ᱵᱚᱱ ᱯᱟᱨᱚᱢ ᱤᱫᱤᱭᱮᱫᱟ ᱟᱨ ᱪᱚᱞᱚ ᱵᱚᱱ ᱪᱟᱞᱟᱣ ᱞᱮᱱ ᱜᱮ ᱞᱟᱢᱟᱦᱟᱴᱟ ᱟᱨ ᱚᱸᱰᱮᱱᱟᱜ ᱪᱮᱫ ᱠᱚ ᱢᱮᱱᱟᱜᱼᱟ ᱚᱱᱟ ᱠᱚᱵᱚᱱ ᱧᱮᱞ ᱞᱮᱜᱮ᱾ ᱪᱚᱞᱚ ᱛᱟᱦᱚᱞᱮ ᱧᱮᱞ ᱤᱫᱤ ᱛᱟᱵᱚᱱ ᱯᱮ ᱱᱚᱸᱰᱮᱱᱟᱜ ᱦᱚᱨ ᱰᱟᱦᱟᱨ ᱠᱚ ᱪᱮᱫ ᱞᱮᱠᱟᱱᱟ ᱟᱨ ᱞᱟᱢᱟᱦᱟᱴᱟ ᱦᱚᱸ ᱪᱮᱫ ᱞᱮᱠᱟᱱᱟ, ᱚᱱᱟ ᱦᱚᱸᱵᱚᱱ ᱧᱮᱞ ᱞᱮᱜᱟ᱾ ᱱᱚᱣᱟ ᱞᱮ ᱧᱮᱞ ᱮᱫᱟ, ᱱᱚᱣᱟ ᱫᱚ ᱞᱟᱢᱟᱦᱟᱴᱟ ᱯᱟᱨᱠ ᱠᱟᱱᱟ᱾ ᱟᱨ ᱱᱚᱜᱼᱚᱭ ᱡᱟᱦᱟᱸ ᱥᱤᱴᱚᱝ ᱠᱷᱚᱱᱟᱜ ᱱᱤᱛᱚᱜ ᱞᱮ ᱦᱮᱡ ᱮᱱᱟ, ᱚᱱᱟ ᱥᱤᱴᱚᱝ ᱨᱮ ᱯᱨᱟᱭ 10ᱴᱟ ᱨᱮ ᱟᱲᱟᱜ ᱟᱠᱟᱫ ᱛᱟᱞᱮᱭᱟ ᱜᱟᱹᱰᱤ᱾ ᱱᱤᱛᱚᱜ ᱵᱟᱡᱟᱜ ᱠᱟᱱᱟ 12ᱴᱟ, ᱢᱟᱱᱮ 2 ᱜᱷᱚᱱᱴᱟ ᱞᱟᱜᱟᱜᱼᱟ ᱱᱚᱣᱟ ᱞᱟᱢᱟᱦᱟᱴᱟ᱾ ᱱᱚᱣᱟ ᱫᱚ ᱫᱟᱨᱡᱤᱞᱤᱝ ᱪᱟᱞᱟᱣ ᱦᱚᱨ ᱨᱮᱜᱮ ᱱᱚᱣᱟ ᱞᱟᱢᱟᱦᱟᱴᱟ ᱫᱚ ᱯᱟᱲᱟᱜᱼᱟ᱾ ᱞᱟᱢᱟᱦᱟᱴᱟ ᱜᱮᱴ᱾ হ্যাঁ, মনে হয় ওখানে আমার আর মনে হয় সেলফি তুলেছি, ছবি তুলেছি। চলো, বলুন তো, চলো। আমার দাঁড়া, তোমাকে এই ছবিটাকে দেখিয়ে দিই। মেয়েটাকে একটু জল দাও। এইসবে ঠিক নেই পড়াশোনা। আসার সময় ফটো তুলবো। কি সুন্দর। আমাকে দেখাবো। নে, তোল, তোল। কি তুলবো? আরে, কোনটা দিয়ে ওঠে? উপরে ওঠার রাস্তা? ওই তো উপরে। এদিক দিয়ে তো হয়। दादा, दादा उतारेगा तुमको। চলো। কাকিমা, পাইন বনের ভিতরে যাওয়া হবে? চলো। কাকু কোথায় গেল? ও কাকু, পাইন বনের ভিতরে চলুন না। ওই পাইন বনের ভিতরে যাবেন না উপরে উঠবেন? না, না। ভিজতে না হয়। চল, বৃষ্টি টিষ্টি আসলে আবার ভিজে যাবো। হ্যালো। করেছো, কিন্তু আমি তো ওখানে নেই তো, এখান থেকে নেটওয়ার্কের ফোন যাচ্ছে না, ফোন করে লাগিয়ে দিয়ে যাচ্ছে আমার শিলিগুড়ি। হ্যাঁ, ঘোরা একটা কাজ ছিল, একটু মুখে। এইটা অ্যাকচুয়ালি নামার সময় না ভিডিও করতে পারছিলাম। স্লিপ করবে না, শুকনো মাটি আছে। আয়, চলে আয়, এদিকে চলে আয়। পুরো কোথায় গেল? দাঁড়া, ওখানে ফুলটার সঙ্গে তুলবো। একটা পা একটু ওপরে তোল, একটা পা একটু ওপরে তোল, একটু ওপরে, হ্যাঁ। দাঁড়া, ওখানে দাঁড়া। মায়ের সাথেই পালিয়ে যা। আমাকে আসতে দাও। দাদুকে ডাক তো। ᱫᱟᱨᱡᱤᱞᱤᱝ ᱪᱟᱞᱟᱜ ᱦᱚᱨ ᱨᱮ, ᱡᱟᱦᱟᱸ ᱫᱚ ᱥᱤᱴᱚᱝ ᱨᱮ ᱦᱚᱞᱟ ᱧᱤᱫᱟᱹ ᱫᱚᱞᱮ ᱛᱟᱦᱮᱸ ᱠᱟᱱᱟ᱾ ᱥᱤᱴᱚᱝ ᱠᱷᱚᱱᱟᱜ ᱛᱮᱦᱮᱧ ᱥᱮᱛᱟᱜ 10ᱴᱟ ᱨᱮᱞᱮ ᱩᱰᱩᱠ ᱠᱟᱱᱟ᱾ 10ᱴᱟ ᱠᱷᱚᱱ ᱦᱤᱡᱩᱜ ᱦᱤᱡᱩᱜ ᱛᱮ ᱱᱚᱣᱟ ᱞᱟᱢᱟᱦᱟᱴᱟ 2 ᱜᱷᱚᱱᱴᱟ ᱥᱚᱢᱚᱭ ᱞᱟᱜᱟᱣ ᱮᱱᱟ, ᱱᱤᱛᱚᱜ 12ᱴᱟ᱾ ᱛᱚ ᱦᱚᱸᱜᱼᱚᱭ ᱧᱮᱞ ᱛᱟᱵᱚᱱ ᱯᱮ, ᱱᱚᱣᱟ ᱞᱟᱢᱟᱦᱟᱴᱟ ᱨᱮ ᱢᱟᱨᱟᱝ ᱢᱟᱨᱟᱝ ᱫᱟᱨᱮ ᱢᱮᱱᱟᱜᱼᱟ, ᱟᱹᱰᱤ ᱢᱚᱴᱟ ᱢᱚᱴᱟ ᱫᱟᱨᱮ, ᱟᱹᱰᱤ ᱪᱮᱨᱦᱟ ᱥᱟᱡᱟᱣ ᱜᱩᱪᱷᱟᱹᱣ ᱠᱟᱛᱮ ᱢᱮᱱᱟᱜᱼᱟ, ᱡᱟᱦᱟᱸ ᱫᱚ ᱥᱚᱭᱠᱟ ᱥᱚᱭᱠᱟ ᱫᱟᱨᱮ, ᱠᱳᱱᱳ ᱪᱟᱝᱲᱟ ᱵᱟᱹᱱᱩᱜᱼᱟ ᱱᱚᱣᱟ ᱫᱟᱨᱮ ᱨᱮ᱾ ᱛᱚ ᱦᱚᱸᱜᱼᱚᱭ ᱧᱮᱞ ᱛᱟᱵᱚᱱ ᱯᱮ, ᱟᱨ ᱠᱩᱣᱟᱹᱥᱟ ᱛᱮ ᱯᱩᱨᱟᱹ ᱢᱟᱱᱮ ᱰᱷᱟᱠᱟᱣ ᱠᱟᱫᱟᱭ, ᱡᱟᱦᱟᱸ ᱫᱚ ᱮᱠᱫᱚᱢ ᱯᱩᱨᱟᱹ ᱮᱥᱮᱫ ᱪᱟᱵᱟ ᱠᱟᱫᱟᱭ ᱠᱩᱣᱟᱹᱥᱟ ᱛᱮ᱾ ᱦᱚᱸᱜᱼᱚᱭ ᱱᱚᱝᱠᱟ ᱦᱤᱡᱩᱜ ᱠᱟᱱᱟ ᱦᱟᱱᱛᱮ ᱠᱷᱚᱱᱟᱜ ᱠᱩᱣᱟᱹᱥᱟ ᱟᱨ ᱱᱚᱛᱮ ᱪᱟᱞᱟᱜ ᱠᱟᱱᱟ᱾ ᱦᱚᱸᱜᱼᱚᱭ ᱧᱮᱞ ᱯᱮ ᱪᱮᱫ ᱞᱮᱠᱟ ᱚᱴᱟᱝᱚᱜ ᱠᱟᱱᱟ ᱮᱠᱫᱚᱢ᱾ ᱟᱨ ᱡᱟᱦᱟᱸᱭ ᱡᱩᱫᱤ ᱯᱮ ᱦᱤᱡᱩᱜᱼᱟ, ᱥᱤᱛᱩᱝ ᱨᱮᱫᱚ ᱜᱚᱨᱚᱢ ᱜᱮᱭᱟ ᱠᱟᱹᱴᱤᱡ, ᱢᱟᱱᱮ ᱫᱚᱢᱮ ᱫᱚ ᱵᱟᱝ ᱨᱟᱵᱟᱝᱟ, ᱧᱤᱫᱟᱹ ᱜᱮ ᱨᱟᱵᱟᱝᱟ᱾ ᱢᱮᱱᱠᱷᱟᱱ ᱡᱚᱠᱷᱚᱱ ᱞᱟᱢᱟᱦᱟᱴᱟ ᱯᱮ ᱦᱤᱡᱩᱜᱼᱟ, ᱚᱵᱚᱥᱥᱳᱭ ᱢᱤᱫᱴᱟᱝ ᱯᱟᱛᱞᱟ ᱥᱟᱺᱦᱤᱡ ᱥᱳᱭᱮᱴᱟᱨ ᱟᱨ ᱴᱩᱯᱤ ᱫᱚ ᱟᱹᱜᱩᱭ ᱯᱮ, ᱠᱟᱨᱚᱱ ᱱᱚᱰᱮ ᱫᱚ ᱟᱵᱚᱦᱟᱣᱟ ᱨᱮᱱᱟᱜ ᱴᱷᱤᱠ ᱵᱟᱹᱱᱩᱜᱼᱟ᱾ ᱡᱚᱠᱷᱚᱱ ᱛᱚᱠᱷᱚᱱ ᱠᱩᱣᱟᱹᱥᱟ ᱦᱤᱡᱩᱜ ᱠᱟᱱᱟ, ᱴᱷᱟᱱᱰᱟ ᱞᱟᱜᱟᱜ ᱠᱟᱱᱟ, ᱟᱨ ᱨᱮᱭᱟᱲ ᱜᱮ ᱵᱩᱡᱷᱟᱹᱜ ᱠᱟᱱᱟ, ᱨᱮᱭᱟᱲ ᱫᱚ ᱦᱚᱭ ᱵᱩᱡᱷᱟᱹᱜ ᱠᱟᱱᱟ᱾ ᱚᱱᱟᱛᱤᱧ ᱞᱟᱹᱭ ᱟᱯᱮ ᱠᱟᱱᱟ, ᱥᱳᱭᱮᱴᱟᱨ ᱠᱚ ᱟᱹᱜᱩᱭ ᱯᱮ᱾ ᱟᱨ ᱞᱟᱛᱟᱨ ᱥᱮᱫ ᱩᱭᱩᱝ ᱯᱮ, ᱪᱮᱫ ᱞᱮᱠᱟ ᱱᱚᱛᱮ ᱠᱚ ᱦᱮᱡ ᱟᱠᱟᱱᱟ ᱟᱨ ᱪᱮᱫ ᱞᱮᱠᱟ ᱞᱟᱛᱟᱨ ᱥᱮᱫ ᱱᱚᱝᱠᱟ ᱫᱷᱟᱯᱮ ᱫᱷᱟᱯᱮ ᱠᱟᱛᱮᱫ ᱦᱮᱡ ᱟᱠᱟᱱᱟ, ᱫᱷᱟᱯ ᱫᱷᱟᱯ ᱠᱟᱛᱮᱫ, ᱢᱟᱱᱮ ᱪᱮᱛᱟᱱ ᱥᱮᱫ ᱨᱟᱠᱟᱵ ᱤᱫᱤᱜ ᱠᱟᱱᱟ᱾ ᱦᱚᱸᱜᱼᱚᱭ ᱞᱟᱛᱟᱨ ᱥᱮᱫ ᱪᱮᱫ ᱞᱮᱠᱟ ᱥᱤᱲᱤ ᱥᱤᱲᱤ ᱠᱚ, ᱟᱨ ᱞᱟᱛᱟᱨ ᱫᱚ ᱯᱩᱨᱟᱹ ᱡᱟᱦᱟᱸᱭ ᱩᱱᱠᱩ ᱤᱭᱟᱹ ᱠᱟᱱᱟ ᱠᱚ, ᱴᱩᱨᱤᱥᱴ ᱠᱟᱱᱟ ᱠᱚ, ᱩᱱᱠᱩᱣᱟᱜ ᱜᱟᱹᱰᱤ ᱯᱩᱨᱟᱹ ᱞᱟᱭᱤᱱ ᱛᱮ ᱞᱟᱜᱟᱣ ᱢᱮᱱᱟᱜᱼᱟ ᱱᱚᱰᱮ, ᱱᱚᱣᱟ ᱞᱟᱢᱟᱦᱟᱴᱟ ᱧᱮᱞ ᱞᱟᱹᱜᱤᱫ᱾ ᱛᱚ ᱚᱱᱟᱜᱮ ᱞᱟᱹᱭ ᱟᱯᱮ ᱠᱟᱱᱟ, ᱢᱟᱱᱮ ᱚᱱᱛᱮ ᱠᱷᱚᱱ ᱫᱚ ᱵᱟᱝ ᱵᱩᱡᱷᱟᱹᱜᱼᱟ ᱡᱮ ᱱᱚᱰᱮ ᱨᱮᱭᱟᱲ ᱥᱮ ᱱᱚᱝᱠᱟ ᱤᱭᱟᱹ, ᱡᱚᱠᱷᱚᱱ ᱛᱚᱠᱷᱚᱱ ᱟᱵᱚᱦᱟᱣᱟ ᱪᱮᱧᱡᱚᱜᱼᱟ᱾ ᱢᱤᱫᱴᱟᱝ ᱫᱚ ᱥᱚᱸᱜᱮ ᱠᱟᱜ ᱯᱮ ᱥᱳᱭᱮᱴᱟᱨ᱾ ᱦᱚᱸᱜᱼᱚᱭ ᱱᱤᱛᱚᱜ ᱫᱚ ᱯᱩᱨᱟᱹᱭ ᱧᱩᱛ ᱟᱹᱜᱩ ᱠᱮᱫᱟ, ᱧᱮᱞᱮᱫᱼᱟ ᱯᱮ ᱦᱚᱸᱜᱼᱚᱭ᱾ ᱯᱩᱨᱟᱹ ᱱᱚᱜᱼᱚᱭ ᱚᱱᱛᱮ ᱠᱷᱚᱱᱟᱜ ᱯᱩᱨᱟᱹ ᱮᱠᱫᱚᱢ ᱠᱩᱣᱟᱹᱥᱟ ᱛᱮ ᱧᱩᱛ ᱟᱹᱜᱩ ᱠᱟᱫᱟᱭ ᱮᱠᱫᱚᱢ, ᱡᱟᱦᱟᱸ ᱫᱚ ᱠᱩᱲᱦᱟᱹ ᱠᱚ ᱞᱟᱹᱭᱟ ᱟᱵᱚ ᱫᱚ ᱦᱚᱲᱛᱮ, ᱠᱩᱲᱦᱟᱹ ᱛᱮ ᱯᱩᱨᱟᱹᱭ ᱧᱩᱛ ᱠᱟᱫᱟ᱾ ᱧᱮᱞ ᱛᱟᱵᱚᱱ ᱯᱮ ᱪᱮᱫ ᱞᱮᱠᱟᱭ ᱧᱩᱛ ᱪᱟᱵᱟ ᱠᱟᱫᱟ᱾ ᱧᱮᱞ ᱯᱮ ᱞᱟᱛᱟᱨ ᱨᱮ ᱱᱤᱛᱚᱜ ᱫᱚ ᱪᱮᱫ ᱦᱚᱸ ᱵᱟᱝ ᱧᱮᱧᱟᱢᱚᱜ ᱠᱟᱱᱟ ᱜᱟᱹᱰᱤ ᱠᱚ᱾ ᱮᱱᱟᱝ ᱢᱤᱫ ᱜᱷᱟᱹᱲᱤᱡ ᱢᱟᱲᱟᱝ ᱡᱟᱦᱟᱸᱧ ᱩᱫᱩᱜᱟᱜ ᱯᱮ ᱛᱟᱦᱮᱸᱫ, ᱜᱟᱹᱰᱤ ᱠᱚ ᱧᱮᱧᱟᱢᱚᱜ ᱠᱟᱱ ᱛᱟᱦᱮᱸᱫ᱾ ᱱᱤᱛᱚᱜ ᱫᱚ ᱧᱮᱞ ᱯᱮ ᱢᱤᱫ ᱜᱷᱟᱹᱲᱤᱡ ᱛᱮ ᱯᱚᱨᱤᱵᱚᱨᱛᱚᱱᱚᱜ ᱠᱟᱱᱟ ᱱᱚᱣᱟ ᱟᱵᱚᱦᱟᱣᱟ, ᱟᱨ ᱮᱠᱫᱚᱢ ᱜᱟᱹᱰᱤ ᱠᱚ ᱡᱷᱚᱛᱚ ᱜᱚᱴᱟᱭ ᱧᱩᱛ ᱪᱟᱵᱟ ᱠᱮᱫᱟ ᱱᱤᱛᱚᱜ᱾ ᱱᱚᱜᱼᱚᱭ ᱱᱚᱝᱠᱟ ᱮᱠᱫᱚᱢ ᱢᱤᱫᱴᱟᱝ ᱜᱟᱹᱰᱤ ᱦᱚᱸ ᱵᱟᱝ ᱧᱮᱧᱟᱢᱚᱜ ᱠᱟᱱᱟ, ᱡᱷᱚᱛᱚ ᱮᱥᱮᱫ ᱪᱟᱵᱟᱭᱮᱱᱟ ᱱᱤᱛᱚᱜ᱾ ᱪᱮᱛᱟᱱ ᱥᱮᱫ ᱧᱮᱞ ᱯᱮ, ᱫᱟᱨᱮ ᱠᱚ, ᱱᱚᱜᱼᱚᱭ ᱫᱟᱨᱮ ᱠᱚ ᱡᱟᱦᱟᱸᱧ ᱩᱫᱩᱜᱟᱜ ᱯᱮ ᱛᱟᱦᱮᱸᱫ ᱢᱤᱫ ᱜᱷᱟᱹᱲᱤᱡ ᱞᱟᱦᱟ, ᱱᱤᱛᱚᱜ ᱫᱟᱨᱮ ᱠᱚ ᱵᱟᱝ ᱧᱮᱞ ᱧᱟᱢᱚᱜ ᱠᱟᱱᱟ, ᱯᱩᱨᱟᱹ ᱮᱥᱮᱫ ᱪᱟᱵᱟᱭᱮᱱᱟ᱾ ᱱᱚᱜᱼᱚᱭ ᱯᱩᱨᱟᱹ ᱱᱚᱜᱼᱚᱭ ᱱᱚᱝᱠᱟ ᱮᱥᱮᱫ ᱪᱟᱵᱟᱭᱮᱱᱟ, ᱡᱚᱠᱷᱚᱱ ᱛᱚᱠᱷᱚᱱ ᱱᱚᱰᱮ ᱮᱠᱫᱚᱢ ᱟᱵᱚᱦᱟᱣᱟ ᱪᱮᱧᱡᱚᱜ ᱠᱟᱱᱟ᱾ ᱛᱤᱱᱟᱹᱜ ᱢᱚᱡᱽ ᱱᱚᱣᱟ ᱫᱟᱨᱮ ᱠᱚ ᱜᱮᱫ ᱠᱟᱛᱮ ᱠᱚ ᱤᱭᱟᱹ ᱠᱟᱫᱟ, ᱟᱨ ᱚᱱᱠᱟ ᱜᱮ ᱱᱚᱣᱟ ᱫᱟᱨᱮ ᱥᱟᱠᱟᱢ ᱥᱟᱜᱮᱱ ᱟᱠᱟᱱᱟ᱾ ᱟᱨ ᱦᱚᱸᱜᱼᱚ ᱱᱚᱣᱟ ᱦᱚᱸ, ᱱᱚᱜᱼᱚᱭ ᱱᱚᱣᱟ ᱫᱚ ᱵᱟᱠᱚ ᱜᱮᱫ ᱟᱠᱟᱫᱟ, ᱢᱮᱱᱠᱷᱟᱱ ᱱᱚᱣᱟ ᱟᱞᱟᱫᱟ ᱫᱟᱨᱮ ᱠᱟᱱᱟ᱾ ᱥᱟᱠᱟᱢ ᱫᱚ ᱮᱠᱤ ᱜᱮ ᱧᱮᱞᱚᱜ ᱠᱟᱱᱟ, ᱢᱮᱱᱠᱷᱟᱱ ᱦᱚᱸᱜᱼᱚᱭ ᱟᱞᱟᱫᱟ ᱟᱞᱟᱫᱟ ᱤᱭᱟᱹ ᱠᱟᱱᱟ᱾ ᱱᱚᱣᱟ ᱢᱟᱛᱚ ᱮᱠᱫᱚᱢ ᱡᱟᱦᱟᱸ ᱫᱚ ᱥᱚᱵᱩᱡ ᱥᱚᱵᱩᱡ ᱨᱮᱴᱮ ᱯᱮᱴᱮ ᱥᱟᱠᱟᱢ ᱫᱟᱨᱮ ᱠᱟᱱᱟ, ᱟᱹᱰᱤ ᱪᱚᱨᱚᱠ ᱧᱮᱞᱚᱜ ᱠᱟᱱᱟ ᱱᱚᱣᱟ ᱫᱟᱨᱮ᱾ ᱱᱚᱜᱼᱚᱭ ᱛᱤᱱᱟᱹᱜ ᱜᱮ ᱟᱹᱰᱤ ᱵᱮᱥ᱾ ᱟᱨ ᱦᱚᱸᱜᱼᱚᱭ ᱱᱚᱣᱟ ᱫᱷᱟᱨᱮ ᱦᱚᱸ ᱱᱚᱣᱟ ᱠᱚ, ᱟᱨ ᱚᱸᱰᱮ ᱜᱳᱞᱟᱯ ᱵᱟᱦᱟ ᱠᱟᱱᱟ᱾ ᱧᱮᱞ ᱢᱮ, ᱠᱷᱟᱱᱮᱠ ᱢᱟᱲᱟᱝ ᱪᱮᱫ ᱞᱮᱠᱟᱧ ᱩᱫᱩᱜᱟᱜ ᱯᱮ ᱛᱟᱦᱮᱸᱫ, ᱮᱠᱫᱚᱢ ᱫᱟᱨᱮ ᱠᱚ ᱡᱷᱚᱛᱚ ᱧᱮᱞ ᱧᱟᱢᱚᱜ ᱠᱟᱱ ᱛᱟᱦᱮᱸᱫ, ᱮᱠᱫᱚᱢ ᱡᱷᱚᱛᱚ᱾ ᱟᱨ ᱱᱤᱛᱚᱜ ᱪᱮᱫ ᱞᱮᱠᱟ ᱫᱷᱩᱛ ᱜᱮ ᱧᱮᱞᱚᱜ ᱠᱟᱱᱟ, ᱱᱚᱣᱟ ᱠᱩᱲᱦᱟᱹ ᱦᱮᱡ ᱠᱟᱛᱮ ᱮᱠᱫᱚᱢ ᱮᱥᱮᱫ ᱪᱟᱵᱟ ᱠᱮᱫᱟᱭ᱾ ᱱᱚᱰᱮ ᱫᱚᱧ ᱞᱟᱹᱭ ᱟᱯᱮ ᱠᱟᱱᱟ, ᱡᱚᱠᱷᱚᱱ ᱛᱚᱠᱷᱚᱱ ᱦᱤᱡᱩᱜᱼᱟ ᱱᱚᱝᱠᱟ ᱠᱩᱲᱦᱟᱹ, ᱟᱯᱮ ᱫᱚ ᱥᱟᱵᱫᱷᱟᱱ ᱠᱟᱛᱮ ᱦᱤᱡᱩᱜ ᱛᱟᱵᱚᱱ ᱯᱮ᱾ ᱡᱟᱦᱟᱸ ᱫᱚ ᱥᱳᱭᱮᱴᱟᱨ ᱠᱚ, ᱤᱭᱟᱹ ᱡᱮᱠᱮᱴ ᱠᱚ ᱟᱹᱜᱩ ᱠᱟᱛᱮ ᱦᱤᱡᱩᱜ ᱯᱮ, ᱨᱮᱭᱟᱲ ᱜᱮ ᱦᱚᱭ ᱦᱤᱡᱩᱜ ᱠᱟᱱᱟ ᱱᱚᱰᱮ᱾ ᱟᱨ ᱦᱚᱸᱜᱼᱚᱭ ᱱᱚᱣᱟ ᱯᱟᱨᱠ ᱫᱚ ᱦᱚᱸᱜᱼᱚᱭ ᱱᱚᱝᱠᱟ, ᱢᱟᱱᱮ ᱪᱮᱧᱡᱚᱜᱼᱟ᱾ ᱩᱱᱠᱩ ᱦᱚᱲ ᱠᱚ ᱟᱬᱜᱚᱱ ᱠᱟᱱᱟ, ᱧᱮᱞ ᱠᱟᱛᱮ ᱵᱚᱛᱚᱨ ᱛᱮ ᱡᱷᱚᱛᱚ ᱠᱚ ᱫᱟᱹᱲ ᱮᱫᱟ᱾ ᱡᱚᱠᱷᱚᱱ ᱛᱚᱠᱷᱚᱱ ᱫᱟᱜ ᱦᱚᱸ ᱦᱮᱡ ᱫᱟᱲᱮᱭᱟᱜᱼᱟ, ᱱᱚᱣᱟ ᱫᱚ ᱪᱷᱟᱛᱟ ᱟᱛᱮ ᱜᱮ ᱦᱮᱡ ᱵᱮᱥᱟ᱾ ᱞᱟᱢᱟᱦᱟᱴᱟ ᱠᱷᱚᱱ ᱟᱬᱜᱚ ᱠᱟᱛᱮ ᱡᱮᱦᱮᱛᱩ ᱫᱚᱢᱮ ᱨᱮᱭᱟᱲ ᱠᱟᱱ ᱛᱟᱦᱮᱸᱫ, ᱚᱱᱟᱛᱮ ᱱᱚᱰᱮ ᱪᱟ ᱧᱩ ᱞᱮ ᱵᱚᱞᱚᱭᱮᱱᱟ᱾ ᱱᱚᱜᱼᱚᱭ ᱱᱚᱰᱮ ᱪᱟ ᱞᱟᱹᱜᱤᱫ ᱞᱮ ᱠᱚᱭᱚᱜ ᱠᱟᱱᱟ, ᱠᱟᱨᱚᱱ ᱫᱚᱢᱮ ᱴᱷᱟᱱᱰᱟ ᱵᱩᱡᱷᱟᱹᱜ ᱠᱟᱱᱟ, ᱡᱮᱦᱮᱛᱩ ᱨᱮᱭᱟᱲ ᱨᱮᱱᱟᱜ ᱵᱟᱞᱮ ᱦᱚᱨᱚᱜ ᱠᱟᱜᱼᱟ, ᱚᱱᱟᱛᱮ ᱨᱮᱭᱟᱲ ᱜᱮ ᱵᱩᱡᱷᱟᱹᱜ ᱠᱟᱱᱛᱮ ᱟᱫᱚ ᱠᱟᱹᱴᱤᱡ ᱪᱟ ᱞᱮ ᱧᱩᱣᱟᱜ ᱞᱟᱹᱜᱤᱫ᱾ ᱦᱳᱭ, ᱱᱚᱰᱮ ᱪᱟ ᱦᱚᱸ ᱧᱟᱢᱚᱜᱼᱟ᱾ ᱧᱩ ᱫᱟᱲᱮᱭᱟᱜᱼᱟ ᱯᱮ ᱱᱚᱰᱮ ᱟᱬᱜᱚ ᱠᱟᱛᱮ᱾ ᱟᱨ ᱱᱟᱥᱛᱟ ᱦᱚᱸ ᱢᱮᱱᱟᱜᱼᱟ, ᱱᱩᱠᱩ ᱡᱚᱢᱟᱜ ᱦᱚᱸ ᱢᱮᱱᱟᱜᱼᱟ, ᱡᱚᱛᱚ ᱨᱚᱠᱚᱢᱟᱜ ᱜᱮ ᱢᱮᱱᱟᱜᱼᱟ᱾ ᱪᱚᱞᱚ, ᱪᱚᱞᱚ, ᱪᱚᱞᱚ᱾ ᱱᱚᱜᱼᱚᱭ ᱟᱨᱟᱜ ᱪᱟ ᱞᱤᱧ ᱧᱩ ᱠᱮᱫᱟ᱾